ᱵᱟᱰᱟᱭ ᱜᱮᱭᱟᱵᱚᱱ, ᱚᱠᱛᱚ ᱫᱚ ᱚᱠᱚᱭ ᱞᱟᱹᱜᱤᱫ ᱦᱚᱸ ᱵᱟᱭ ᱛᱟᱺᱜᱤᱭᱟ, ᱦᱮᱸ ᱥᱮ ᱵᱟᱝ? ᱛᱟᱦᱞᱮ ᱟᱵᱚ ᱞᱟᱹᱜᱤᱫ ᱫᱚ ᱪᱮᱫ ᱞᱟᱹᱜᱤᱫ ᱛᱟᱺᱜᱤᱭᱟᱭ? ᱚᱠᱛᱚ ᱢᱟ ᱟᱡ ᱞᱮᱠᱟᱜᱮ ᱯᱟᱨᱚᱢ ᱪᱟᱞᱟᱜ ᱠᱟᱱᱟᱭ, ᱟᱵᱚ ᱜᱮ ᱚᱠᱛᱚ ᱥᱟᱶ ᱛᱟᱞ ᱢᱤᱞᱟᱹᱣ ᱠᱟᱛᱮ ᱪᱟᱞᱟᱣ ᱦᱩᱭᱩᱜ ᱛᱟᱵᱚᱱᱟ᱾ ᱡᱮᱨᱚᱠᱚᱢ ᱟᱵᱚ ᱫᱚ ᱥᱟᱱᱛᱟᱞᱤ, ᱤᱝᱞᱤᱥ ᱵᱚᱱ ᱪᱮᱫ ᱤᱫᱤᱭᱮᱫᱟ, ᱤᱝᱞᱤᱥ, ᱦᱤᱱᱫᱤ ᱡᱚᱛᱚ ᱵᱚᱱ ᱪᱮᱫ ᱮᱫᱟ, ᱟᱵᱚ ᱥᱟᱱᱛᱟᱞᱤ ᱦᱚᱸ ᱩᱱᱟᱹᱜ ᱜᱮ ᱚᱱᱟ ᱯᱚᱡᱤᱥᱚᱱ ᱨᱮᱜᱮ ᱟᱹᱜᱩ ᱫᱚᱨᱠᱟᱨ ᱫᱚ᱾ ᱚᱱᱟ ᱨᱮᱱᱟᱜ ᱡᱟᱦᱟᱸ ᱟᱺᱜᱤᱵᱷᱟᱨ, ᱫᱟᱭᱵᱷᱟᱨ, ᱚᱱᱟ ᱫᱚ ᱟᱵᱚᱣᱟᱜ ᱜᱮ, ᱟᱵᱚ ᱜᱮ ᱚᱱᱟ ᱡᱟᱭᱜᱟ ᱨᱮ ᱤᱫᱤ ᱫᱟᱲᱮ ᱨᱮᱱᱟᱜ ᱠᱷᱚᱢᱚᱛᱟ ᱵᱚᱱ ᱫᱚᱦᱚᱭᱮᱫᱟ᱾ ᱛᱟᱦᱚᱞᱮ ᱪᱮᱫᱟᱜ ᱥᱟᱱᱛᱟᱲ ᱫᱚ ᱛᱟᱭᱚᱢ ᱨᱮᱵᱚᱱ ᱛᱟᱦᱮᱱᱟ? ᱚᱠᱛᱚ ᱥᱟᱶ ᱟᱵᱚ ᱦᱚᱸᱵᱚᱱ ᱞᱟᱦᱟ ᱪᱟᱞᱟᱜᱼᱟ᱾ ᱤᱱᱟᱹ ᱠᱷᱟᱹᱛᱤᱨ, ᱤᱱᱟᱹ ᱞᱟᱹᱜᱤᱫ ᱜᱮ ᱤᱧᱟᱹᱜ ᱡᱟᱦᱟᱸ ᱪᱮᱱᱮᱞ ᱤᱧ ᱟᱹᱜᱩ ᱟᱠᱟᱫᱼᱟ, ᱱᱚᱣᱟ ᱴᱨᱟᱭᱵᱟᱞ ᱥᱮᱪᱮᱫ, ᱥᱟᱱᱟᱢ ᱥᱟᱱᱛᱟᱲ ᱠᱚ ᱡᱮᱢᱚᱱ ᱤᱝᱞᱤᱥ, ᱦᱤᱱᱫᱤ, ᱥᱟᱱᱛᱟᱲᱤ ᱥᱚᱢᱟᱱ ᱵᱷᱟᱵᱽ ᱛᱮᱠᱚ ᱪᱮᱫ ᱢᱟ, ᱥᱟᱱᱛᱟᱲᱤ ᱵᱤᱥᱮᱥ ᱠᱟᱭᱛᱮ ᱠᱚ ᱪᱮᱫ ᱢᱟ, ᱵᱷᱟᱞᱮ ᱦᱤ ᱴᱨᱟᱱᱥᱞᱮᱥᱚᱱ ᱢᱮᱛᱷᱚᱰ ᱛᱮ, ᱤᱧᱟᱹᱜ ᱡᱟᱦᱟᱸ ᱯᱨᱚᱥᱮᱥ ᱠᱟᱱᱟ, ᱛᱚ ᱪᱮᱫ ᱨᱮᱱᱟᱜ ᱜᱮ ᱤᱧᱟᱹᱜ ᱫᱚ ᱢᱮᱱ ᱡᱚᱥ ᱠᱟᱱᱟ᱾ ᱡᱟᱦᱟᱸ ᱵᱚᱱ ᱪᱮᱫ ᱤᱫᱤᱭᱮᱫᱟ, ᱛᱮᱦᱮᱧᱟᱜ ᱥᱟᱛᱟᱢ ᱫᱚ ᱦᱩᱭᱩᱜ ᱠᱟᱱᱟ ᱚᱠᱛᱚ ᱨᱤᱞᱮᱴᱮᱰ ᱡᱟᱦᱟᱸ ᱥᱚᱢᱯᱚᱨᱠᱚ ᱛᱮ ᱡᱟᱦᱟᱸ ᱟᱹᱲᱟᱹ ᱠᱚ ᱠᱟᱱᱟ, ᱚᱱᱟ ᱜᱮᱵᱚᱱ ᱪᱮᱫᱟ᱾ ᱛᱚ ᱟᱵᱚ ᱥᱮᱫᱟᱭ ᱨᱮᱱ ᱦᱚᱲ ᱡᱟᱦᱟᱸᱭ ᱠᱚᱠᱚ ᱛᱟᱦᱮᱸ ᱠᱟᱱᱟ, ᱡᱟᱦᱟᱸᱭ ᱢᱟᱨᱮ ᱦᱟᱯᱲᱟᱢ ᱠᱚᱠᱚ ᱛᱟᱦᱮᱸ ᱠᱟᱱᱟ, ᱟᱹᱰᱤᱜᱟᱱ ᱥᱮᱨᱮᱧ ᱠᱚᱨᱮ, ᱟᱹᱰᱤᱜᱟᱱ ᱜᱩᱱᱢᱟᱱ ᱠᱟᱛᱷᱟ ᱠᱚᱨᱮ ᱱᱚᱣᱟ ᱥᱚᱢᱚᱭ ᱨᱮᱱᱟᱜ, ᱚᱠᱛᱚ ᱨᱮᱱᱟᱜ ᱠᱟᱛᱷᱟ ᱟᱹᱰᱤ ᱵᱮᱥ ᱞᱮᱠᱟ ᱠᱚ ᱞᱟᱹᱭ ᱦᱚᱴᱚ ᱟᱠᱟᱫᱼᱟ᱾ ᱤᱧ ᱫᱚ ᱩᱱᱟᱹᱜ ᱫᱚ ᱜᱟᱹᱦᱤᱨ ᱛᱮ ᱵᱟᱹᱧ ᱵᱟᱰᱟᱭᱟ, ᱠᱤᱱᱛᱩ ᱵᱟᱨᱭᱟ ᱯᱮᱭᱟ ᱮᱢᱱᱤ ᱡᱟᱦᱟᱸ ᱪᱚᱞᱛᱤ ᱥᱮᱨᱮᱧ ᱠᱚ ᱠᱟᱱᱟ, ᱚᱱᱟ ᱠᱚ ᱛᱷᱨᱩ ᱛᱮᱜᱮ ᱢᱟᱱᱮ ᱟᱸᱡᱚᱢ ᱵᱟᱲᱟ ᱟᱠᱟᱫ ᱟᱹᱧ ᱡᱮ ᱥᱮᱨᱮᱧ ᱨᱟᱦᱟ ᱛᱮᱠᱚ ᱢᱮᱱ ᱟᱠᱟᱫᱼᱟ ᱡᱮ, ᱪᱮᱫᱠᱟ ᱢᱮᱱᱟᱜᱼᱟ ᱡᱮ ᱢᱤᱫ ᱦᱚᱲᱮ ᱛᱮᱞᱟᱭᱮᱫᱟ, ᱢᱤᱫ ᱦᱚᱲᱮ ᱠᱩᱞᱤ ᱠᱟᱫᱮᱭᱟ ᱡᱮ, ᱛᱟᱸᱵᱟ ᱛᱩᱞᱥᱤ ᱟᱛᱮ ᱵᱟᱦᱟ ᱵᱟᱲᱜᱮ ᱨᱚᱯᱚᱲ, ᱛᱤᱥᱮᱢ ᱤᱫᱤᱧᱟ ᱨᱮ ᱟᱯᱮᱱ ᱚᱲᱟᱜ? ᱡᱟᱦᱟᱸ ᱨᱮᱱᱟᱜ ᱛᱮᱞᱟᱛᱮ ᱩᱱᱤ ᱦᱚᱲᱮ ᱞᱟᱹᱭ ᱞᱮᱫ ᱛᱟᱦᱮᱱᱟ ᱡᱮ, ᱱᱮᱥᱮᱧ ᱪᱟᱹᱠᱨᱤ ᱞᱮᱜᱮ, ᱠᱟᱞᱚᱢᱤᱧ ᱚᱲᱟᱜ ᱞᱮᱜᱮ, ᱤᱱᱟᱹ ᱛᱟᱭᱱᱚᱢᱤᱧ ᱤᱫᱤ ᱢᱮᱭᱟ ᱟᱞᱮ ᱚᱲᱟᱜ᱾ ᱢᱟᱱᱮ ᱟᱹᱰᱤ ᱪᱮᱦᱨᱟ ᱢᱤᱫᱴᱟᱝ ᱚᱠᱛᱚ, ᱢᱤᱫᱴᱟᱝ ᱟᱹᱰᱤ ᱪᱮᱦᱨᱟ ᱠᱟᱛᱮ ᱞᱟᱹᱭᱫᱟ, ᱦᱮᱸ, ᱯᱚᱨᱮ ᱛᱤᱧ ᱤᱫᱤ ᱢᱮᱭᱟ, ᱱᱚᱝᱠᱟ ᱠᱟᱛᱷᱟ ᱫᱚ ᱵᱟᱝ᱾ ᱟᱹᱰᱤ ᱪᱮᱦᱨᱟ ᱠᱟᱛᱮ ᱜᱮ ᱞᱟᱹᱭ ᱠᱮᱜᱼᱟ ᱡᱮ, ᱱᱮᱥ ᱫᱚᱧ ᱪᱟᱹᱠᱨᱤ ᱠᱟᱱᱟ, ᱠᱟᱞᱚᱢ ᱫᱚᱧ ᱚᱲᱟᱜᱟ, ᱤᱱᱟᱹ ᱛᱟᱭᱱᱚᱢ ᱫᱚᱧ ᱤᱫᱤᱭᱮᱫ ᱢᱮᱭᱟ᱾ ᱢᱤᱫᱴᱟᱝ ᱵᱷᱚᱨᱥᱟᱭ ᱮᱢᱟ ᱫᱮᱭᱟ ᱥᱚᱢᱚᱭ ᱛᱷᱨᱩ ᱛᱮ᱾ ᱱᱚᱣᱟ ᱥᱚᱢᱚᱭ ᱫᱚ ᱵᱟᱨᱭᱟ ᱣᱟᱨᱰ ᱛᱮ ᱢᱮᱛᱟ ᱫᱮᱭᱟᱭ, ᱱᱤᱭᱟᱹ ᱥᱮᱨᱢᱟ, ᱦᱤᱡᱩᱜ ᱠᱟᱱ ᱥᱮᱨᱢᱟ᱾ ᱛᱚ ᱱᱚᱣᱟ ᱵᱟᱨᱭᱟ ᱣᱟᱨᱰ ᱱᱚᱰᱮ ᱠᱷᱚᱱ ᱵᱚᱱ ᱪᱮᱫ ᱠᱮᱜᱼᱟ, ᱱᱮᱥ ᱟᱨ ᱠᱟᱞᱚᱢ᱾ ᱤᱱᱟᱹ ᱥᱟᱶ ᱥᱟᱶᱛᱮ ᱟᱵᱚ ᱟᱹᱰᱤᱜᱟᱱ ᱥᱮᱨᱮᱧ ᱠᱚᱨᱮ ᱦᱚᱸ ᱱᱚᱣᱟ ᱵᱚᱱ ᱟᱸᱡᱚᱢ ᱟᱠᱟᱫᱼᱟ ᱡᱮ ᱵᱮᱲᱟᱭ ᱨᱟᱠᱟᱵ ᱠᱟᱱᱟ, ᱵᱮᱲᱟᱭ ᱦᱟᱹᱥᱩᱨᱚᱜᱼᱟ, ᱟᱢ ᱛᱟᱺᱜᱤ ᱛᱟᱺᱜᱤ ᱛᱮ ᱵᱮᱲᱟᱭ ᱦᱟᱹᱥᱩᱨ ᱮᱱᱟ, ᱱᱚᱝᱠᱟᱱ ᱦᱚᱸᱵᱚᱱ ᱟᱸᱡᱚᱢ ᱟᱠᱟᱫᱼᱟ᱾ ᱛᱟᱨ ᱢᱟᱱᱮ ᱵᱮᱲᱟ ᱨᱤᱞᱮᱴᱮᱰ ᱦᱚᱸ ᱟᱹᱰᱤ ᱜᱮ ᱫᱚᱨᱠᱟᱨ ᱠᱟᱱᱟ ᱟᱵᱚᱣᱟᱜ ᱚᱠᱛᱚ ᱥᱟᱶ᱾ ᱛᱚ ᱩᱱᱤ ᱵᱮᱲᱟ ᱨᱤᱞᱮᱴᱮᱰ ᱜᱮ, ᱵᱮᱲᱟ ᱡᱚᱠᱷᱚᱱ ᱠᱷᱚᱱᱮ ᱤᱭᱟᱹᱜ ᱠᱟᱱᱟᱭ, ᱨᱟᱠᱟᱵ ᱠᱟᱱᱟᱭ, ᱩᱱ ᱠᱷᱚᱱ ᱰᱩᱵᱩᱡᱚᱜ ᱠᱟᱱᱟ, ᱤᱱᱟᱹ ᱛᱟᱭᱱᱚᱢ ᱫᱚ ᱪᱤᱠᱟᱹᱜ ᱠᱟᱱᱟ, ᱢᱟᱱᱮ ᱵᱮᱲᱟ ᱵᱮᱥ ᱠᱟᱛᱮ ᱜᱮ, ᱩᱱᱤ ᱛᱮᱧᱤᱡ ᱵᱮᱲᱟ, ᱩᱱᱤ ᱵᱮᱥ ᱠᱟᱛᱮ ᱜᱮ ᱡᱟᱦᱟᱸ ᱚᱠᱛᱚ ᱠᱚ ᱦᱩᱭᱩᱜ ᱠᱟᱱᱟ, ᱚᱱᱟ ᱨᱮᱱᱟᱜ ᱥᱟᱱᱛᱟᱲᱤ ᱛᱮ ᱡᱟᱦᱟᱸ ᱟᱹᱲᱟᱹ ᱠᱚ ᱠᱟᱱᱟ, ᱡᱟᱦᱟᱸ ᱥᱚᱵᱫ ᱠᱚ ᱠᱟᱱᱟ, ᱚᱱᱟ ᱠᱚᱵᱚᱱ ᱪᱮᱫ ᱞᱮᱜᱮ᱾ ᱪᱮᱫ ᱠᱚ ᱥᱚᱵᱫ ᱠᱟᱱᱟ? ᱮᱦᱚᱵ ᱫᱚ ᱢᱟᱹᱦᱤᱛ ᱠᱷᱚᱱᱤᱧ ᱮᱦᱚᱵ ᱮᱫᱟ᱾ ᱢᱟᱹᱦᱤᱛ ᱫᱚ ᱰᱟᱭᱨᱮᱠᱴᱞᱤ ᱥᱟᱱ ᱨᱤᱞᱮᱴᱮᱰ ᱫᱚ ᱵᱟᱝ ᱠᱟᱱᱟ᱾ ᱢᱟᱹᱦᱤᱛ ᱢᱮᱱ ᱫᱚ ᱦᱩᱭᱩᱜ ᱠᱟᱱᱟ ᱰᱮ, ᱚᱱᱟ ᱰᱮᱴ, ᱴᱷᱤᱠ ᱜᱮᱭᱟ, ᱛᱮᱦᱮᱧᱟᱜ ᱛᱟᱹᱨᱤᱠᱷ, ᱡᱟᱦᱟᱸ ᱛᱟᱹᱨᱤᱠᱷ ᱦᱩᱭᱱᱟ, ᱚᱱᱟ ᱫᱚ ᱦᱩᱭᱩᱜ ᱠᱟᱱᱟ ᱢᱟᱹᱦᱤᱛ᱾ ᱛᱚ ᱚᱱᱟ ᱛᱟᱹᱨᱤᱠᱷ ᱨᱮ ᱪᱮᱫ ᱞᱮᱠᱟ ᱠᱟᱛᱮ ᱦᱩᱭᱩᱜ ᱠᱟᱱᱟ, ᱪᱮᱫ ᱵᱟᱝ ᱦᱩᱭᱩᱜ ᱠᱟᱱᱟ, ᱪᱚᱞᱚ ᱵᱚᱱ ᱪᱮᱫ ᱞᱮᱜᱮ᱾ ᱮᱦᱚᱵ ᱫᱚᱧ ᱚᱞ ᱟᱠᱟᱫᱼᱟ ᱥᱤᱢ ᱨᱟᱜ ᱠᱷᱚᱱ, ᱴᱷᱤᱠ ᱜᱮᱭᱟ᱾ ᱥᱤᱢ ᱨᱟᱜ ᱫᱚ ᱮᱠᱫᱚᱢ ᱠᱟᱠ ᱯᱚᱠᱠᱷᱤᱨ ᱟᱣᱟᱡᱽ, ᱩᱱ ᱥᱚᱢᱚᱭ, ᱩᱱ ᱫᱚ ᱵᱮᱲᱟ ᱟᱹᱣᱨᱤ ᱨᱟᱠᱟᱵᱟ, ᱤᱱᱟᱹ ᱞᱟᱦᱟ ᱨᱮᱜᱮ ᱢᱤᱫᱴᱟᱝ ᱪᱮᱬᱮ ᱪᱤᱯᱨᱩ, ᱩᱱᱠᱩ ᱫᱚᱠᱚ ᱵᱟᱰᱟᱭᱟ ᱱᱤᱛᱚᱜ ᱫᱚ ᱵᱮᱲᱟᱭ ᱨᱟᱠᱟᱵ ᱞᱟᱹᱜᱤᱫ, ᱪᱟᱨᱤᱫᱤᱠᱮ ᱠᱩᱪᱤᱨ ᱢᱤᱪᱤᱨ ᱠᱤᱪᱤᱨ ᱢᱤᱪᱤᱨ ᱪᱟᱵᱟᱜᱼᱟ, ᱥᱤᱢ ᱠᱚᱠᱚ ᱨᱟᱜᱟ ᱚᱱᱟ ᱚᱠᱛᱚ᱾ ᱛᱚ ᱡᱟᱥᱴ ᱵᱤᱯᱷᱳᱨ ᱥᱟᱱᱨᱟᱭᱤᱡᱽ ᱢᱤᱫᱴᱟᱝ ᱰᱚᱱ ᱴᱟᱭᱤᱢ ᱦᱩᱭᱩᱜᱼᱟ, ᱚᱱᱟ ᱫᱚ ᱟᱵᱚ ᱥᱟᱱᱛᱟᱲᱤ ᱛᱮᱫᱚ ᱥᱤᱢ ᱨᱟᱜ ᱜᱮᱠᱚ ᱢᱮᱱᱫᱟ, ᱥᱤᱢ ᱨᱟᱜ ᱚᱠᱛᱚ, ᱴᱷᱤᱠ ᱜᱮᱭᱟ᱾ ᱥᱤᱢ ᱠᱚ ᱨᱟᱜ ᱮᱫᱟ, ᱥᱤᱢ ᱨᱟᱜ ᱨᱮᱱᱟᱜ ᱚᱠᱛᱚ᱾ ᱤᱱᱟᱹ ᱛᱟᱭᱚᱢ ᱫᱚ ᱪᱮᱫ, ᱵᱮᱲᱟᱭ ᱨᱟᱠᱟᱵ ᱮᱱᱟ, ᱛᱟᱦᱞᱮ ᱡᱟᱦᱟᱸ ᱥᱟᱱᱛᱟᱲᱤ ᱛᱮ ᱢᱮᱱᱟᱜᱼᱟ, ᱚᱱᱟ ᱫᱚ ᱵᱮᱲᱟ ᱨᱟᱠᱟᱵ ᱠᱟᱛᱷᱟ ᱜᱮ ᱢᱮᱱᱟᱜᱼᱟ, ᱵᱮᱲᱟ ᱨᱟᱠᱟᱵ, ᱡᱟᱦᱟᱸ ᱫᱚ ᱤᱝᱞᱤᱥ ᱛᱮ ᱥᱟᱱᱨᱟᱭᱤᱡᱽ, ᱥᱟᱱᱨᱟᱭᱤᱡᱽ ᱫᱚ ᱦᱩᱭᱩᱜ ᱠᱟᱱᱟ ᱵᱮᱲᱟ ᱨᱟᱠᱟᱵ᱾ ᱱᱚᱣᱟ ᱵᱮᱲᱟ ᱨᱟᱠᱟᱵ ᱡᱟᱦᱟᱸ ᱠᱟᱹᱦᱱᱤ ᱠᱟᱱᱟ, ᱠᱟᱛᱷᱟ ᱠᱟᱱᱟ, ᱚᱱᱟ ᱫᱚ ᱟᱵᱚ ᱥᱟᱱᱛᱟᱲᱤ ᱞᱟᱠᱪᱟᱨ ᱨᱮ, ᱥᱟᱱᱛᱟᱲ ᱥᱚᱢᱟᱡᱽ ᱨᱮ ᱟᱹᱰᱤ ᱜᱮ ᱤᱢᱯᱚᱨᱴᱮᱱᱴ ᱠᱟᱱᱟ᱾ ᱟᱵᱚᱣᱟᱜ ᱡᱟᱦᱟᱸ ᱥᱟᱱᱛᱟᱲ ᱥᱚᱢᱟᱡᱽ ᱨᱮ ᱵᱟᱯᱞᱟ ᱠᱚ ᱢᱮᱱᱟᱜᱼᱟ, ᱚᱱᱟ ᱫᱚ ᱵᱟᱯᱞᱟ ᱡᱟᱦᱟᱸ ᱥᱤᱸᱫᱩᱨ ᱫᱟᱱ, ᱚᱱᱟ ᱫᱚ ᱟᱥᱚᱞᱮ ᱚᱱᱟ ᱵᱮᱲᱟ ᱨᱟᱠᱟᱵ ᱥᱚᱢᱚᱭ ᱜᱮ, ᱩᱱ ᱥᱚᱢᱚᱭ ᱜᱮ ᱫᱟᱱ ᱩᱪᱤᱛ᱾ ᱱᱚᱣᱟ ᱜᱮ ᱦᱩᱭᱩᱜ ᱠᱟᱱᱟ ᱟᱵᱚᱣᱟᱜ ᱥᱟᱱᱛᱟᱲ ᱨᱮ ᱟᱹᱰᱤ ᱜᱮ ᱢᱤᱫᱴᱟᱝ ᱯᱚᱵᱤᱛᱨᱚ ᱥᱚᱢᱚᱭ᱾ ᱛᱚ ᱱᱚᱣᱟ ᱵᱮᱲᱟ ᱨᱟᱠᱟᱵ ᱫᱚ ᱟᱵᱚᱣᱟᱜ ᱥᱟᱶᱛᱟ ᱛᱮ ᱟᱹᱰᱤ ᱜᱮ ᱤᱢᱯᱚᱨᱴᱮᱱᱴ, ᱢᱤᱫᱴᱟᱝ ᱜᱟᱹᱦᱤᱨ ᱨᱤᱞᱮᱴᱮᱰ ᱠᱟᱱᱟ᱾ ᱛᱚ ᱵᱮᱲᱟᱭ ᱨᱟᱠᱟᱵ ᱮᱱᱟ, ᱥᱟᱱᱨᱟᱭᱤᱡᱽ᱾ ᱵᱮᱲᱟ ᱨᱟᱠᱟᱵ ᱯᱚᱨᱮ ᱥᱮᱛᱟᱜ ᱮᱱᱟ, ᱵᱟᱹᱧ ᱚᱞ ᱟᱠᱟᱫᱼᱟ, ᱢᱤᱥ ᱦᱩᱭ ᱠᱟᱱᱟ᱾ ᱥᱮᱛᱟᱜ ᱢᱟᱱᱮ ᱢᱚᱨᱱᱤᱝ ᱦᱩᱭᱱᱟ᱾ ᱵᱟᱹᱭ ᱵᱟᱹᱭ ᱛᱮ ᱫᱤᱱ ᱯᱟᱨᱚᱢ ᱪᱟᱞᱟᱜ ᱠᱟᱱᱟ, ᱵᱮᱲᱟᱭ ᱪᱟᱞᱟᱣ ᱤᱫᱤᱜ ᱠᱟᱱᱟ, ᱮᱠᱫᱚᱢ ᱡᱟᱦᱟᱸ ᱯᱩᱨᱩᱵ ᱥᱮᱫ ᱵᱚᱱ ᱧᱮᱞ ᱤᱫᱤᱭᱟ, ᱯᱩᱨᱩᱵ ᱥᱮᱫ ᱠᱷᱚᱱ ᱫᱷᱤᱨᱮ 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 ᱪᱮᱛᱟᱱᱮ ᱪᱟᱞᱟᱜ ᱠᱟᱱᱟ, ᱛᱟᱨᱯᱚᱨᱮ ᱯᱚᱥᱪᱤᱢ ᱥᱮᱫ ᱪᱟᱞᱟᱣ ᱤᱫᱤᱜ ᱠᱟᱱᱟ᱾ ᱛᱚ ᱚᱱᱠᱟ ᱠᱟᱛᱮ ᱜᱮ ᱫᱤᱱ ᱡᱟᱦᱟᱸ ᱢᱟᱦᱟ ᱠᱟᱱᱟ, ᱪᱟᱞᱟᱣ ᱤᱫᱤᱜ ᱠᱟᱱᱟ, ᱯᱟᱨᱚᱢ ᱤᱫᱤᱜ ᱠᱟᱱᱟ᱾ ᱛᱟᱨᱯᱚᱨᱮ ᱵᱮᱲᱟ ᱨᱟᱠᱟᱵ ᱯᱚᱨ ᱥᱮᱛᱟᱜ ᱮᱱᱟ, ᱥᱮᱛᱟᱜ ᱯᱚᱨ ᱵᱟᱹᱥᱭᱟᱹᱢ, ᱴᱷᱤᱠ ᱜᱮᱭᱟ, ᱵᱟᱹᱥᱭᱟᱹᱢ᱾ ᱵᱟᱹᱥᱭᱟᱹᱢ ᱫᱚ ᱛᱤᱨᱮᱠᱚ ᱢᱮᱱᱫᱟ? 9, 10, 11, ᱱᱚᱣᱟ ᱴᱟᱭᱤᱢ ᱠᱚᱫᱚ ᱵᱟᱹᱥᱭᱟᱹᱢ ᱠᱚ ᱢᱮᱱᱫᱟ᱾ ᱟᱭᱳ ᱦᱚᱲ ᱠᱚ ᱮᱫᱽᱨᱮ ᱠᱟᱛᱮ ᱠᱚᱠᱚ ᱢᱮᱱ ᱜᱮᱭᱟ ᱡᱮ, "ᱵᱟᱹᱥᱭᱟᱹᱢ ᱫᱷᱟᱹᱵᱤᱡ ᱜᱤᱛᱤᱡ ᱠᱟᱜ ᱟᱢ, ᱵᱟᱹᱥᱭᱟᱹᱢ ᱫᱷᱟᱹᱵᱤᱡ, ᱢᱟ ᱞᱚᱜᱚᱱ ᱞᱚᱜᱚᱱ ᱵᱮᱨᱮᱫ ᱢᱮ᱾" ᱛᱚ ᱵᱟᱹᱥᱭᱟᱹᱢ ᱠᱟᱛᱷᱟ ᱫᱚ ᱚᱱᱟ ᱴᱟᱭᱤᱢ ᱜᱮᱠᱚ ᱢᱮᱱᱫᱟ, ᱥᱮᱛᱟᱜ ᱫᱚ ᱵᱟᱝ᱾ 10-11 ᱵᱟᱡᱮ, ᱚᱱᱟ ᱫᱚ ᱦᱩᱭᱩᱜ ᱠᱟᱱᱟ ᱵᱟᱹᱥᱭᱟᱹᱢ᱾ ᱵᱟᱹᱥᱭᱟᱹᱢ ᱦᱩᱭᱱᱟ, ᱤᱱᱟᱹ ᱛᱟᱭᱚᱢ ᱮᱠᱫᱚᱢ 12 ᱵᱟᱡᱟᱣ ᱮᱱᱟ, ᱱᱩᱱ ᱴᱟᱭᱤᱢ, ᱳᱠᱮ, ᱰᱮ, 12 ᱱᱩᱱ, ᱚᱱᱟ ᱫᱚ ᱦᱩᱭᱱᱟ ᱛᱤᱠᱤᱱ ᱵᱮᱲᱟ᱾ ᱛᱚ ᱱᱤᱭᱟᱹ ᱫᱚ ᱛᱤᱠᱤᱱ ᱯᱚᱨᱮ ᱫᱚ ᱡᱟᱦᱟᱸ ᱡᱟᱦᱟᱸ ᱰᱮᱴ ᱪᱟᱞᱟᱜ ᱠᱟᱱᱟ, ᱴᱟᱭᱤᱢ ᱪᱟᱞᱟᱜ ᱠᱟᱱᱟ, ᱚᱱᱟ ᱫᱚ ᱦᱩᱭᱩᱜ ᱠᱟᱱᱟ ᱥᱤᱧ, ᱥᱤᱧ ᱵᱮᱲᱟ, ᱦᱮᱸ ᱥᱮ? ᱱᱚᱣᱟ ᱫᱚ ᱰᱮ ᱴᱟᱭᱤᱢ ᱦᱩᱭᱱᱟ᱾ ᱥᱮᱛᱟᱜ ᱯᱟᱨᱚᱢ ᱠᱟᱛᱮ ᱱᱤᱛᱚᱜ ᱫᱚ ᱥᱤᱧ, ᱰᱮ ᱴᱟᱭᱤᱢ, ᱯᱩᱨᱟᱹ ᱜᱮ ᱮᱠᱪᱩᱭᱮᱞᱤ ᱥᱤᱧ ᱴᱟᱭᱤᱢ ᱨᱮᱱᱟᱜ ᱜᱮ ᱠᱟᱹᱦᱱᱤ ᱠᱟᱱᱟ᱾ ᱛᱚ ᱥᱤᱧ ᱦᱩᱭᱩᱜ ᱠᱟᱱᱟ ᱰᱮ ᱴᱟᱭᱤᱢ᱾ ᱛᱟᱨᱯᱚᱨᱮ ᱛᱤᱠᱤᱱ ᱦᱩᱭᱱᱟ, ᱛᱤᱠᱤᱱ ᱛᱟᱭᱱᱚᱢ ᱟᱨᱚ 2 ᱵᱟᱡᱮ, 2 ᱵᱟᱡᱮ ᱯᱚᱨ ᱫᱷᱤᱨᱮ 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 ᱠᱚᱨᱮ ᱱᱤᱛᱚᱜ ᱫᱚ ᱥᱟᱱ ᱥᱮᱴᱚᱜ ᱠᱟᱱᱟᱭ᱾ ᱥᱟᱱᱥᱮᱴ ᱴᱟᱭᱤᱢ ᱫᱚ ᱚᱱᱟ ᱫᱚ ᱟᱹᱣᱨᱤ ᱥᱮᱴᱚᱜᱼᱟᱭ, ᱢᱟᱱᱮ ᱛᱤᱠᱤᱱ ᱯᱚᱨ 2-3 ᱵᱟᱡᱮ ᱡᱟᱹᱵᱤᱡ ᱡᱟᱦᱟᱸ ᱦᱩᱭᱩᱜ ᱠᱟᱱᱟ, ᱚᱱᱟ ᱫᱚᱠᱚ ᱢᱮᱱᱫᱟ ᱛᱟᱨᱟᱥᱤᱧ᱾ ᱴᱷᱤᱠ ᱜᱮᱭᱟ, ᱛᱟᱨᱟᱥᱤᱧ᱾ ᱛᱟᱨᱯᱚᱨᱮ ᱵᱟᱹᱭ ᱵᱟᱹᱭᱛᱮ ᱵᱮᱲᱟ ᱰᱩᱵᱩᱡᱚᱜᱼᱟᱭ᱾ ᱴᱷᱤᱠ ᱜᱮᱭᱟ, ᱛᱚ ᱵᱮᱲᱟᱭ ᱰᱩᱵᱩᱡ ᱮᱱᱟ, ᱚᱱᱟ ᱠᱟᱛᱷᱟ ᱦᱚᱸ ᱵᱟᱹᱧ ᱚᱞ ᱟᱠᱟᱫᱼᱟ᱾ ᱵᱮᱲᱟ ᱰᱩᱵᱩᱡ ᱫᱚ ᱟᱵᱚ ᱤᱭᱟᱹᱛᱮ ᱡᱟᱦᱟᱸ ᱢᱮᱱᱟᱜᱼᱟ, ᱚᱱᱟ ᱫᱚᱠᱚ ᱢᱮᱱᱫᱟ, ᱤᱝᱞᱤᱥ ᱛᱮᱫᱚ ᱢᱮᱱᱫᱟ ᱠᱚ ᱥᱟᱱᱥᱮᱴ᱾ ᱥᱟᱱᱨᱟᱭᱤᱡᱽ ᱛᱟᱦᱮᱸ ᱠᱟᱱᱟ ᱟᱨ ᱢᱤᱫᱴᱟᱝ ᱥᱟᱱᱥᱮᱴ᱾ ᱥᱟᱱᱨᱟᱭᱤᱡᱽ ᱫᱚ ᱛᱟᱦᱮᱸ ᱠᱟᱱᱟ ᱵᱮᱲᱟᱭ ᱨᱟᱠᱟᱵ ᱟᱨ ᱥᱟᱱᱥᱮᱴ ᱫᱚ ᱦᱩᱭᱱᱟ ᱵᱮᱲᱟ ᱰᱩᱵᱩᱡ᱾ ᱴᱷᱤᱠ ᱜᱮᱭᱟ, ᱛᱚ ᱡᱚᱠᱷᱚᱱᱮ ᱵᱮᱲᱟᱭ ᱰᱩᱵᱩᱡ ᱮᱱᱟ, ᱩᱱ ᱥᱚᱢᱚᱭ ᱫᱚ ᱡᱟᱦᱟᱸ ᱢᱤᱫᱴᱟᱝ ᱚᱠᱛᱚ ᱦᱩᱭᱩᱜ ᱠᱟᱱᱟ, ᱠᱟᱹᱴᱤᱡ ᱛᱟᱞᱟᱝ ᱨᱚᱥᱱᱤ ᱛᱟᱦᱮᱱᱟ, ᱞᱟᱭᱤᱴ ᱛᱟᱦᱮᱱᱟ, ᱠᱤᱪᱷᱩ ᱠᱤᱪᱷᱩ ᱧᱩᱛ ᱪᱟᱵᱟᱜᱼᱟ, ᱚᱱᱟ ᱴᱟᱭᱤᱢ ᱡᱟᱦᱟᱸ, ᱚᱱᱟ ᱫᱚ ᱤᱝᱞᱤᱥ ᱛᱮ ᱴᱩᱭᱞᱟᱭᱤᱴ ᱠᱚ ᱢᱮᱱᱟ ᱵᱟ ᱰᱟᱥᱠ ᱠᱚ ᱢᱮᱱᱫᱟ, ᱡᱟᱦᱟᱸ ᱫᱚ ᱵᱮᱝᱜᱚᱞᱤ ᱛᱮ ᱜᱳᱫᱷᱩᱞᱤ ᱦᱚᱸᱠᱚ ᱢᱮᱱᱫᱟ᱾ ᱛᱚ ᱚᱱᱟ ᱴᱟᱭᱤᱢ ᱫᱚ ᱧᱩᱦᱩᱢ ᱚᱠᱛᱚ, ᱴᱷᱤᱠ ᱜᱮᱭᱟ, ᱢᱟᱱᱮ ᱠᱤᱪᱷᱩ ᱠᱤᱪᱷᱩ ᱨᱚᱥᱱᱤ, ᱠᱤᱪᱷᱩ ᱠᱤᱪᱷᱩ ᱟᱸᱫᱷᱮᱨᱟ, ᱚᱱᱟ ᱯᱟᱥᱴᱟ ᱫᱚ ᱧᱩᱦᱩᱢ᱾ ᱛᱟᱨᱯᱚᱨᱮ ᱦᱩᱭᱩᱜ ᱠᱟᱱᱟ ᱟᱹᱭᱩᱵ, ᱴᱷᱤᱠ ᱜᱮᱭᱟ᱾ ᱟᱹᱭᱩᱵ ᱫᱚ ᱛᱤᱱ ᱜᱷᱟᱹᱲᱤ ᱵᱟᱵᱚᱱ ᱡᱟᱹᱯᱤᱫ ᱫᱟ, ᱤᱝᱞᱤᱥ ᱦᱤᱥᱟᱹᱵ ᱛᱮᱫᱚ ᱚᱱᱟ ᱫᱚᱠᱚ ᱤᱵᱷᱤᱱᱤᱝ ᱜᱮᱠᱚ ᱢᱮᱱ ᱤᱫᱤᱭᱮᱫᱟ᱾ ᱟᱵᱚ ᱦᱚᱸᱵᱚᱱ ᱢᱮᱱ ᱤᱫᱤᱭᱟ ᱟᱹᱭᱩᱵ ᱮᱱᱟ, 7-8 ᱵᱟᱡᱮ ᱫᱷᱟᱹᱵᱤᱡ ᱫᱚ ᱟᱹᱭᱩᱵ ᱚᱠᱛᱚ ᱜᱮ᱾ ᱛᱟᱨᱯᱚᱨᱮ 8-9 ᱵᱟᱡᱮ, ᱤᱱᱟᱹ ᱯᱚᱨᱮ ᱫᱚ ᱧᱤᱫᱟᱹ ᱪᱟᱞᱟᱣ ᱮᱱᱟ, ᱴᱷᱤᱠ ᱜᱮᱭᱟ᱾ ᱛᱟᱦᱞᱮ ᱪᱚᱞᱚ ᱚᱱᱟ ᱦᱚᱸ ᱠᱚᱨᱟᱣ ᱤᱫᱤᱭᱟᱵᱚᱱ᱾ ᱟᱹᱭᱩᱵ ᱦᱩᱭᱱᱟ, ᱢᱟᱱᱮ ᱤᱵᱷᱤᱱᱤᱝ 6 ᱵᱟᱡᱮ ᱠᱷᱚᱱ, ᱴᱷᱤᱠ ᱜᱮᱭᱟ᱾ ᱚᱱᱠᱟᱜᱮ ᱵᱮᱲᱟ ᱨᱟᱠᱟᱵ ᱠᱷᱚᱱ ᱵᱮᱲᱟᱭ ᱦᱟᱹᱥᱩᱨᱮᱱᱟ, ᱵᱮᱲᱟ ᱦᱟᱹᱥᱩᱨ ᱯᱚᱨ ᱵᱟᱹᱭ ᱵᱟᱹᱭᱛᱮ ᱯᱟᱨᱚᱢ ᱪᱟᱞᱟᱜ ᱠᱟᱱᱟ᱾ ᱟᱹᱭᱩᱵ ᱦᱩᱭᱱᱟ, ᱟᱹᱭᱩᱵ ᱛᱟᱭᱚᱢ ᱫᱚ ᱧᱤᱫᱟᱹ᱾ ᱧᱤᱫᱟᱹ ᱢᱟᱱᱮ ᱦᱩᱭᱩᱜ ᱠᱟᱱᱟ ᱱᱟᱭᱤᱴ ᱴᱟᱭᱤᱢ᱾ ᱧᱤᱫᱟᱹ ᱪᱟᱞᱟᱜ ᱠᱟᱱᱟ 9 ᱵᱟᱡᱮ, 10 ᱵᱟᱡᱮ, 7-8 ᱵᱟᱡᱮ ᱠᱷᱚᱱ ᱜᱮ ᱪᱟᱞᱟᱣ ᱤᱫᱤᱜ ᱠᱟᱱᱟ ᱮᱠᱫᱚᱢ ᱛᱟᱞᱟ ᱧᱤᱫᱟᱹ ᱫᱷᱟᱹᱵᱤᱡ᱾ ᱛᱟᱞᱟ ᱧᱤᱫᱟᱹ ᱢᱟᱱᱮ ᱦᱩᱭᱩᱜ ᱠᱟᱱᱟ ᱢᱤᱰ ᱱᱟᱭᱤᱴ᱾ ᱢᱤᱰ ᱱᱟᱭᱤᱴ ᱥᱟᱶ ᱥᱟᱶ ᱛᱮᱜᱮ ᱢᱤᱫᱴᱟᱝ ᱢᱟᱦᱟ ᱫᱚ ᱚᱸᱰᱮ ᱜᱮ ᱯᱩᱨᱚᱱ ᱮᱱᱟ, ᱠᱚᱢᱯᱞᱤᱴ ᱮᱱᱟ᱾ ᱢᱤᱫ ᱢᱟᱦᱟ ᱢᱟᱱᱮ ᱚᱣᱟᱱ ᱰᱮ ᱠᱚᱢᱯᱞᱤᱴᱥ᱾ ᱛᱟᱦᱞᱮ ᱧᱤᱫᱟᱹ, ᱛᱟᱞᱟ ᱧᱤᱫᱟᱹ, ᱤᱱᱟᱹ ᱛᱟᱭᱚᱢ ᱫᱚ ᱦᱩᱭᱱᱟ ᱢᱤᱫ ᱢᱟᱦᱟ, ᱯᱷᱩᱞ ᱰᱮ ᱠᱚᱢᱯᱞᱤᱴ ᱮᱱᱟ᱾ ᱱᱚᱝᱠᱟ ᱠᱟᱛᱮ ᱜᱮ ᱮᱭᱟᱭ ᱢᱟᱦᱟ ᱟᱛᱮ, 7 ᱰᱮᱡᱽ, ᱮᱭᱟᱭ ᱢᱟᱦᱟ ᱟᱛᱮ ᱫᱚ ᱪᱮᱫ ᱦᱩᱭᱩᱜᱼᱟ? ᱢᱤᱫ ᱦᱟᱴ᱾ ᱢᱟᱱᱮ 7 days equals to 1 week᱾ ᱣᱤᱠ ᱢᱟᱱᱮ ᱦᱩᱭᱩᱜ ᱠᱟᱱᱟ ᱦᱟᱴ᱾ ᱟᱨ ᱯᱩᱱᱭᱟᱹ ᱦᱟᱴ ᱵᱟᱨᱟᱵᱚᱨ ᱫᱚ ᱦᱩᱭᱱᱟ ᱢᱤᱫ ᱪᱟᱸᱫᱚ, ᱢᱟᱱᱮ 4 weeks equals to 1 month᱾ ᱦᱟᱴ ᱢᱟᱱᱮ ᱫᱚ ᱣᱤᱠ, ᱪᱟᱸᱫᱚ ᱢᱟᱱᱮ ᱫᱚ ᱦᱩᱭᱩᱜ ᱠᱟᱱᱟ ᱢᱟᱱᱛᱷ᱾ ᱚᱱᱠᱟᱜᱮ 12 ᱪᱟᱸᱫᱚ ᱥᱚᱢᱟᱱ ᱫᱚ ᱦᱩᱭᱱᱟ, ᱵᱟᱨᱟᱵᱚᱨ ᱫᱚ ᱦᱩᱭᱱᱟ ᱢᱤᱫ ᱥᱮᱨᱢᱟ᱾ ᱥᱮᱨᱢᱟ ᱢᱟᱱᱮ ᱫᱚ ᱦᱩᱭᱱᱟ ᱤᱭᱟᱨ᱾ ᱱᱚᱰᱮ ᱫᱷᱟᱹᱵᱤᱡ ᱱᱚᱣᱟ ᱠᱚᱫᱚ ᱠᱟᱱᱟ ᱢᱟᱦᱟ, ᱰᱮ, ᱦᱟᱴ, ᱣᱤᱠ, ᱪᱟᱸᱫᱚ, ᱢᱟᱱᱛᱷ, ᱥᱮᱨᱢᱟ, ᱤᱭᱟᱨ᱾ ᱟᱨ ᱢᱩᱪᱟᱹᱫ ᱨᱮᱫᱚ ᱵᱟᱨᱭᱟ ᱥᱚᱵᱫ, ᱵᱟᱨᱭᱟ ᱟᱹᱲᱟᱹ ᱢᱮᱱᱟᱜᱼᱟ, ᱡᱟᱦᱟᱸ ᱟᱹᱲᱟᱹ ᱟᱛᱮ ᱜᱮ ᱱᱚᱣᱟ ᱥᱟᱛᱟᱢ ᱤᱧ ᱮᱦᱚᱵ ᱞᱮᱫ ᱛᱟᱵᱚᱱᱟ, ᱱᱚᱣᱟ ᱚᱠᱛᱚ ᱨᱮᱱᱟᱜ᱾ ᱚᱱᱟ ᱵᱟᱨᱭᱟ ᱟᱹᱲᱟᱹ ᱟᱛᱮ ᱜᱮ ᱱᱚᱣᱟ ᱪᱮᱯᱴᱟᱨ ᱤᱧ ᱠᱞᱳᱡᱽ ᱮᱜᱼᱟ᱾ ᱪᱮᱫ ᱠᱟᱱᱟ? ᱢᱤᱫᱴᱮᱱ ᱫᱚ ᱦᱩᱭᱱᱟ ᱱᱮᱥ ᱟᱨ ᱠᱟᱞᱚᱢ᱾ ᱱᱮᱥ ᱫᱚ ᱦᱩᱭᱩᱜ ᱠᱟᱱᱟ ᱱᱚᱣᱟ ᱥᱮᱨᱢᱟ, ᱠᱟᱞᱚᱢ ᱫᱚ ᱦᱩᱭᱩᱜ ᱠᱟᱱᱟ ᱦᱤᱡᱩᱜ ᱠᱟᱱ ᱥᱮᱨᱢᱟ᱾ ᱞᱟᱦᱟ ᱨᱮᱜᱮᱧ ᱞᱟᱹᱭ ᱞᱮᱜᱼᱟ, ᱱᱚᱣᱟ ᱥᱟᱶ ᱥᱟᱶ ᱛᱮᱜᱮ ᱨᱤᱵᱷᱤᱡᱚᱱ ᱦᱚᱸ ᱦᱩᱭᱱᱟ ᱟᱨ ᱱᱚᱰᱮ ᱜᱮ ᱠᱞᱟᱥ ᱤᱧ ᱢᱩᱪᱟᱹᱫ ᱠᱮᱫ ᱛᱟᱵᱚᱱᱟ᱾ ᱢᱟ ᱮᱱᱠᱷᱟᱱ ᱡᱚᱦᱟᱨ᱾